ᱥᱟᱹᱜᱩᱱ ᱫᱟ᱾ ᱟᱪᱪᱷᱟ, ᱵᱟᱢ ᱪᱤᱠᱟᱹᱭ ᱠᱷᱟᱡ ᱡᱟᱦᱟᱸ ᱞᱮᱠᱟ ᱮᱱᱛᱮ ᱚᱱᱟ ᱵᱷᱩᱜᱟᱹᱜ ᱴᱷᱮᱡ ᱠᱚᱧ ᱩᱭᱩᱝ ᱠᱟᱜᱼᱟ, ᱟᱨ ᱵᱟᱢ ᱡᱚᱫᱟᱜ ᱠᱷᱟᱡ ᱫᱚ ᱱᱟᱦᱟᱜ ᱢᱟ ᱱᱟᱦᱟᱜ ᱚᱱᱛᱮ ᱫᱚ ᱦᱚᱦᱚᱭ ᱢᱮ ᱱᱟᱦᱟᱜ, ᱦᱮᱸ? ᱦᱮᱸ? ᱫᱩ ᱪᱟᱞᱟᱜ ᱵᱮᱱ ᱟᱵᱮᱱ ᱫᱚ᱾ ᱫᱩ ᱪᱟᱞᱟᱜ ᱵᱮᱱ᱾ ᱦᱮᱸ ᱛᱚ ᱪᱟᱞᱟᱜ ᱢᱮ ᱛᱚ ᱫᱩ᱾ ᱱᱤᱛᱚᱜ ᱥᱟᱞᱟ ᱪᱮᱫ ᱞᱮᱠᱟ ᱧᱮᱞ ᱠᱮᱫᱮ ᱠᱷᱟᱡ ᱫᱚ ᱢᱤᱛᱟᱹᱧ ᱠᱟᱱᱟ, "ᱪᱟᱞᱟᱜ ᱢᱮ ᱫᱩ᱾" ᱥᱟᱱᱟᱢᱟᱜ ᱤᱧ ᱩᱛᱨᱟᱹᱣ ᱟᱫᱮ ᱠᱷᱟᱡ ᱫᱚ ᱢᱤᱛᱟᱹᱧ ᱠᱟᱱᱟ ᱱᱤᱛᱚᱜ ᱫᱚ, "ᱪᱟᱞᱟᱜ ᱢᱮ ᱫᱩ᱾" ᱮ ᱜᱚ, ᱢᱟ ᱤᱧ ᱫᱚ ᱵᱟᱹᱜᱤᱭᱟᱫᱤᱧᱟ, ᱤᱧ ᱫᱚ ᱱᱤᱛᱚᱜ ᱫᱚ᱾ ᱟᱞᱚᱢ ᱠᱟᱹᱢᱩᱣᱟ, ᱵᱟᱭ ᱡᱟᱦᱟᱸ ᱞᱮᱠᱟ ᱢᱮᱭᱟ᱾ ᱦᱮᱸ᱾ ᱟᱢ ᱢᱟ ᱵᱚᱛᱚᱨ ᱜᱮᱢ ᱧᱮᱞᱚᱜ᱾ ᱤᱧ ᱫᱚ ᱵᱚᱛᱚᱨ ᱜᱤᱧ ᱧᱮᱞᱚᱜ ᱨᱮᱦᱚᱸ, ᱩᱱᱤ ᱫᱚ ᱴᱷᱤᱠ ᱜᱮ ᱧᱮᱞᱚᱜ ᱠᱟᱱᱟ ᱛᱚ᱾ ᱩᱱᱤ ᱵᱟᱝ ᱢᱚᱡᱽ ᱮ ᱧᱮᱞᱚᱜ ᱠᱟᱱᱟ᱾ ᱞᱟᱹᱴᱩ ᱠᱮᱫ ᱢᱮᱭᱟ? ᱦᱮᱸ? ᱩᱱᱤ ᱪᱮᱫ ᱞᱮᱠᱟ ᱪᱚ ᱧᱮᱞᱚᱜ ᱠᱟᱱᱟ᱾ ᱥᱟᱹᱜᱩᱱ ᱫᱟ᱾ ᱢᱟ ᱱᱟᱦᱟᱜ᱾ ᱨᱚᱲ ᱢᱮ ᱯᱟᱭᱚ᱾ ᱢᱟ ᱟᱫᱚ ᱢᱮᱛᱟᱭ ᱢᱮ ᱟᱫᱚ᱾ ᱟᱢ ᱢᱮᱛᱟᱭ ᱢᱮ ᱟᱫᱚ᱾ ᱢᱮᱛᱟᱭ ᱟᱫᱚ ᱞᱟᱦᱟ ᱨᱮ ᱢᱮᱛᱟᱭ ᱠᱟᱱᱟ᱾ ᱢᱮᱛᱟᱭ ᱠᱟᱱᱟ ᱵᱚᱞᱮ, ᱢᱟ ᱢᱮᱛᱟᱭ ᱢᱮ᱾ ᱤᱧ ᱫᱚᱧ ᱪᱟᱞᱟᱜ ᱠᱟᱱᱟ, ᱮᱢᱟᱭ ᱢᱮ ᱱᱟᱦᱟᱜ, ᱦᱮᱸ? ᱪᱮᱫ ᱤᱧ ᱮᱢᱟᱭᱟ? ᱟᱨᱮ, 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 ᱟᱨᱮ᱾ ᱵᱟᱝ, ᱵᱚᱞᱮᱧ ᱢᱮᱱᱫᱟ ᱠᱟᱱᱟ, ᱵᱚᱞᱮ ᱟᱢ ᱵᱟᱵᱟ ᱜᱚᱜᱚ ᱵᱟᱠᱚ ᱛᱟᱦᱮᱱ ᱜᱷᱟᱹᱲᱤᱡ ᱫᱚ ᱫᱟᱠᱟ ᱴᱩᱠᱩᱡ ᱫᱚ ᱱᱟᱦᱟᱜ ᱢᱟ ᱟᱡ ᱛᱮᱜᱮ ᱱᱟᱦᱟᱜ ᱧᱮᱞ ᱡᱩᱛᱨᱟᱹᱭᱟ ᱱᱟᱦᱟᱜ᱾ ᱟᱨᱮ, ᱟᱫᱚ ᱪᱮᱫ ᱤᱧ ᱫᱚ ᱫᱟᱠᱟ ᱴᱩᱠᱩᱡ ᱫᱚ ᱱᱚᱰᱮ ᱥᱚᱸᱜᱮ ᱠᱮᱫᱟ ᱥᱮ ᱪᱮᱫ? ᱵᱟᱝ, ᱵᱚᱞᱮᱧ ᱢᱮᱱᱫᱟ᱾ ᱪᱮᱫ ᱮᱢ ᱢᱮᱱᱫᱟ ᱵᱚᱞᱮ? ᱥᱟᱹᱜᱩᱱ ᱫᱟ, ᱥᱟᱹᱜᱩᱱ ᱫᱟ᱾ ᱢᱟ ᱮᱱᱛᱮ ᱫᱟᱠᱟ ᱴᱩᱠᱩᱡ ᱫᱚ ᱢᱟ ᱱᱟᱦᱟᱜ ᱵᱚᱠᱟᱜ ᱛᱮᱜᱮ ᱞᱩᱭ ᱢᱮ᱾ ᱦᱮᱸ᱾ ᱥᱟᱹᱜᱩᱱ ᱫᱟ, ᱢᱟ ᱛᱚᱵᱮᱧ ᱪᱟᱞᱟᱜ ᱠᱟᱱᱟ, ᱦᱮᱸ? ᱚᱠᱟᱛᱮ ᱵᱟᱹᱜᱤᱭᱟᱫᱤᱧᱟ, ᱵᱟᱭ ᱦᱤᱡᱩᱜ ᱠᱟᱱᱟ, ᱤᱧ ᱫᱚ ᱪᱮᱫ ᱤᱧ ᱪᱤᱠᱟᱹᱭᱟ? ᱟᱹᱜᱩᱭᱟᱢ ᱩᱥᱟᱹᱨᱟ᱾ ᱢᱟᱢ ᱪᱤᱠᱟᱭᱫᱤᱧᱟ? ᱱᱟᱥᱮᱭᱟᱜ ᱫᱚᱠᱟᱱ ᱛᱮᱧ ᱤᱫᱤ ᱞᱟᱹᱜᱤᱫ, ᱦᱮᱸ? ᱟᱱᱰᱟ ᱡᱚᱢᱤᱧ ᱤᱫᱤ ᱞᱮᱜᱮ, ᱦᱮᱸ? ᱩᱥᱟᱹᱨᱟ ᱟᱹᱜᱩᱭᱟᱢ᱾ ᱟᱢ ᱵᱟᱠᱷᱨᱟ ᱦᱚᱸ ᱱᱟᱦᱟᱜ ᱯᱷᱨᱟᱭ ᱵᱟᱞᱟᱧ ᱟᱹᱜᱩᱭᱟ, ᱦᱮᱸ? ᱩᱥᱟᱹᱨᱟ ᱟᱹᱜᱩᱭᱟᱢ᱾ ᱯᱤᱴᱤ ᱮᱢ ᱮᱦᱚᱵ ᱠᱮᱫ᱾ ᱡᱚᱠᱷᱚᱱ ᱠᱩᱲᱤ ᱜᱤᱫᱽᱨᱟᱹ ᱞᱮ ᱯᱤᱴᱤ ᱮ ᱮᱦᱚᱵ ᱠᱮᱫ ᱫᱚ ᱵᱚᱞᱮ ᱵᱩᱡᱷᱟᱹᱣ ᱢᱮ, ᱥᱟᱹᱜᱩᱱ ᱫᱚ ᱯᱷᱟᱭᱫᱟ ᱫᱚ ᱦᱩᱭᱩᱜ ᱛᱟᱭ ᱜᱮᱭᱟ᱾ ᱪᱮᱫ ᱮᱢ ᱢᱮᱱ ᱠᱮᱫᱟ? ᱢᱮᱱᱫᱟᱹᱧ ᱵᱚᱞᱮ ᱥᱟᱹᱜᱩᱱ ᱫᱟᱫᱟᱧ ᱢᱮᱛᱟᱭ ᱠᱟᱱᱟ, ᱢᱚᱡᱽ ᱛᱮ ᱛᱟᱦᱮᱱ ᱵᱮᱱ᱾ ᱡᱟᱦᱟᱱᱟᱜ ᱮᱴᱠᱮᱴᱚᱬᱮ ᱦᱩᱭᱩᱜᱼᱟ, ᱢᱟ ᱱᱟᱦᱟᱜ ᱯᱷᱳᱱ ᱜᱚᱫ ᱵᱮᱱ ᱤᱧ ᱴᱷᱮᱱ, ᱦᱮᱸ, ᱥᱟᱹᱜᱩᱱ ᱫᱟ᱾ ᱩᱥᱟᱹᱨᱟ ᱟᱹᱜᱩᱭᱟᱢ ᱛᱚ᱾ ᱮᱸᱜᱟ ᱢᱮ ᱥᱟᱹᱜᱩᱱ ᱫᱟᱫᱟ, ᱪᱮᱫ ᱞᱮᱠᱟ ᱩᱥᱟᱹᱨᱟ? ᱪᱮᱫ ᱞᱮᱠᱟᱭ ᱫᱟᱭ? ᱩᱥᱟᱹᱨᱟ ᱥᱟᱹᱜᱩᱱ ᱫᱟᱫᱟ᱾ ᱮᱱᱟ ᱥᱟᱢᱟᱝ ᱥᱮᱫ ᱠᱚ ᱨᱚᱲ ᱢᱮ᱾ ᱪᱮᱫᱟᱜ ᱵᱷᱤᱛᱨᱤ ᱠᱟᱛᱷᱟ ᱫᱚ ᱨᱚᱲ ᱠᱟᱱᱟ? ᱩᱥᱟᱹᱨᱟ ᱥᱟᱹᱜᱩᱱ ᱫᱟᱫᱟ᱾ ᱴᱷᱤᱠ ᱜᱮᱭᱟ, ᱥᱟᱹᱜᱩᱱ ᱫᱟ, ᱥᱟᱹᱜᱩᱱ ᱫᱟ, ᱢᱟ, ᱢᱟ, ᱢᱟ᱾ ᱢᱟ᱾ ᱪᱟᱞᱟᱜ ᱯᱮᱭᱟ᱾ ᱪᱮᱫᱟᱜ ᱟᱢ ᱯᱟᱢ ᱯᱚ ᱪᱟᱵᱟᱭᱮᱱᱟ? ᱱᱩᱭ ᱦᱚᱸᱛᱚ ᱥᱚᱢᱚᱭ ᱦᱩᱭᱮᱱ ᱛᱟᱭᱟ᱾ ᱟᱫᱚ ᱚᱱᱟ ᱫᱚ ᱵᱟᱝ ᱨᱚᱲ ᱞᱮ᱾ ᱦᱳᱭ᱾ ᱮᱱᱟ ᱚᱠᱟᱛᱮᱢ ᱪᱟᱞᱟᱣᱱᱟ? ᱦᱤᱡᱩᱜ ᱢᱮ ᱩᱥᱟᱹᱨᱟ᱾ ᱢᱟ ᱩᱱᱠᱤᱱ ᱦᱚᱸ ᱚᱠᱟ ᱥᱮᱫ ᱪᱚᱠᱤᱱ ᱪᱟᱞᱟᱣᱮᱱ᱾ ᱫᱮᱞᱟ ᱟᱞᱟᱝ ᱦᱚᱸᱞᱟᱝ ᱪᱟᱞᱟᱣ ᱞᱮᱱ ᱜᱮ᱾